ᱢᱟᱲᱟᱝ ᱛᱮᱫᱚ ᱦᱩᱭᱩᱜ ᱠᱟᱱᱟ ᱡᱮ ᱫᱨᱚᱯᱚᱫᱤ ᱢᱩᱨᱢᱩ ᱡᱟᱦᱟᱸᱭ ᱟᱹᱫᱤᱵᱟᱹᱥᱤ ᱠᱩᱲᱤ ᱦᱚᱯᱚᱱ ᱠᱟᱱᱟᱭ, ᱚᱱᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱰᱮ ᱡᱟᱦᱟᱸᱭ ᱯᱟᱦᱴᱟ ᱠᱷᱚᱱ ᱩᱱᱤ ᱠᱚ ᱛᱤᱸᱜᱩ ᱠᱮᱫᱮᱭᱟ, ᱩᱱᱠᱩ ᱠᱚᱣᱟᱜ ᱡᱟᱦᱟᱸ, ᱢᱟᱱᱮ, ᱟᱹᱫᱤᱵᱟᱹᱥᱤ ᱪᱮᱛᱟᱱ ᱥᱮ ᱟᱵᱚ ᱥᱟᱱᱛᱟᱲ ᱪᱮᱛᱟᱱ ᱡᱟᱦᱟᱸ ᱫᱚᱨᱚᱫ ᱟᱞᱮ ᱩᱱ ᱦᱤᱞᱳᱜ ᱵᱤᱫᱷᱟᱱ ᱥᱚᱵᱷᱟ ᱨᱤᱧ ᱧᱮᱞᱮᱫ ᱛᱟᱦᱮᱸᱜᱼᱟ, ᱢᱟᱱᱮ, ᱢᱤᱫᱴᱮᱱ ᱮᱢᱮᱞᱮ ᱧᱮᱞᱮ ᱠᱟᱱᱟ ᱵᱤᱡᱮᱯᱤ ᱨᱤᱱᱤᱡ, ᱦᱚᱴᱟᱛ ᱜᱮ ᱛᱚ ᱦᱚᱞᱟ ᱜᱮ, ᱢᱟᱱᱮ, ᱦᱟᱱᱮ ᱫᱷᱩᱛᱤ, ᱚᱱᱟ ᱯᱟᱹᱧᱪᱤ ᱫᱷᱩᱛᱤ ᱛᱮᱜᱮ ᱚᱱᱮ ᱡᱟᱦᱟᱸ ᱞᱮᱠᱟᱭ ᱯᱟᱴᱷᱮ ᱠᱟᱱᱛᱮ ᱵᱤᱫᱷᱟᱱ ᱥᱚᱵᱷᱟ ᱨᱮ ᱵᱚᱞᱚ ᱟᱠᱟᱱᱟᱭ, ᱟᱨᱮ ᱩᱫᱩᱜ ᱮᱫᱟ ᱡᱮ ᱟᱹᱫᱤᱵᱟᱹᱥᱤ ᱟᱹᱰᱤ ᱠᱚ ᱫᱩᱞᱟᱹᱲ ᱟᱠᱚ ᱠᱟᱱᱟ᱾ ᱛᱚ ᱚᱸᱰᱮ ᱠᱷᱚᱱ ᱜᱮ ᱚᱠᱟᱨᱮ ᱪᱚ ᱠᱟᱹᱴᱤᱡ ᱦᱤᱫᱤᱡ ᱫᱚ ᱵᱚᱞᱚᱱᱟ ᱡᱮ ᱡᱩᱫᱤ ᱩᱱᱟᱹᱜ ᱜᱮᱠᱚ ᱫᱩᱞᱟᱹᱲ ᱠᱟᱱᱟ, ᱛᱟᱦᱞᱮ ᱩᱱᱟᱹᱜ ᱫᱚ ᱫᱨᱚᱯᱚᱫᱤ ᱢᱩᱨᱢᱩ ᱡᱟᱦᱟᱸ ᱤᱧᱟᱹᱜ ᱚᱵᱡᱮᱠᱥᱚᱱ ᱫᱚ, ᱤᱧ ᱫᱚ ᱚᱱᱟ ᱫᱚ ᱡᱚᱠᱷᱚᱱ ᱵᱤᱫᱷᱟᱱ ᱥᱚᱵᱷᱟ ᱨᱤᱧ ᱵᱚᱞᱚ ᱟᱠᱟᱱᱟ, ᱵᱚᱞᱚᱱ ᱯᱚᱨᱮ ᱜᱮ ᱢᱚᱢᱚᱛᱟ ᱵᱚᱱᱫᱳᱯᱟᱫᱽᱫᱷᱟᱭᱤᱧ ᱢᱮᱛᱟᱭ ᱠᱟᱱ ᱛᱟᱦᱮᱸᱜᱼᱟ ᱡᱮ, ᱫᱤᱫᱤ, ᱟᱢ ᱦᱚᱸ ᱡᱩᱫᱤᱢ ᱞᱟᱹᱭ ᱠᱤᱧᱟ ᱡᱮ ᱫᱨᱚᱯᱚᱫᱤ ᱢᱩᱨᱢᱩ ᱵᱷᱳᱴ ᱮᱢᱟᱭ ᱢᱮ, ᱤᱧ ᱠᱤᱱᱛᱩ ᱵᱷᱳᱴ ᱵᱟᱹᱧ ᱮᱢ ᱠᱮᱭᱟ᱾ ᱪᱮᱫᱟᱜ ᱥᱮ ᱡᱮ ᱟᱞᱮ ᱠᱚ ᱥᱮ ᱟᱵᱚ ᱠᱚ ᱡᱟᱦᱟᱸᱭ ᱦᱩᱭ ᱫᱟᱲᱮᱭᱟᱜᱼᱟ ᱩᱱᱤ ᱰᱟᱠᱛᱟᱨ, ᱦᱩᱭ ᱫᱟᱲᱮᱭᱟᱜᱼᱟ ᱤᱧᱡᱤᱱᱤᱭᱟᱨ, ᱦᱩᱭ ᱫᱟᱲᱮᱭᱟᱜᱼᱟ ᱵᱷᱟᱜᱮ ᱯᱳᱥᱴ ᱠᱚᱨᱮ ᱡᱟᱦᱟᱸᱭ ᱱᱮᱛᱟ ᱥᱮ ᱚᱵᱷᱤᱱᱮᱛᱟ ᱥᱮ ᱨᱟᱥᱴᱨᱚᱯᱚᱛᱤ ᱦᱩᱭᱩᱜ, ᱨᱟᱡᱽᱡᱚᱯᱟᱞ ᱦᱩᱭᱩᱜ, ᱡᱟᱦᱟᱸᱭ ᱜᱮ, ᱡᱟᱦᱟᱸ ᱟᱵᱚ ᱢᱤᱫᱴᱮᱱ ᱡᱟᱭᱜᱟ ᱨᱮᱵᱚ ᱥᱮᱴᱮᱨ ᱟᱠᱟᱱᱟ, ᱟᱵᱚ ᱜᱮ ᱡᱩᱫᱤ ᱟᱵᱚᱣᱟᱜ ᱫᱷᱚᱨᱢᱚ ᱡᱩᱫᱤ ᱦᱤᱱᱫᱩ ᱵᱚᱱ ᱚᱞᱟ, ᱛᱟᱦᱞᱮ ᱡᱟᱦᱟᱸᱭ ᱠᱚ ᱥᱟᱹᱨᱤ ᱫᱷᱚᱨᱚᱢ, ᱥᱟᱨᱱᱟ ᱫᱷᱚᱨᱚᱢ ᱞᱟᱹᱜᱤᱫ ᱨᱮᱸᱜᱮᱡ ᱚᱨᱮᱡ ᱦᱚᱲ ᱠᱚ ᱫᱤᱱᱮᱨ ᱯᱚᱨ ᱫᱤᱱ ᱦᱟᱸᱰᱮ ᱫᱷᱚᱨᱱᱟ, ᱱᱚᱰᱮ ᱫᱷᱚᱨᱱᱟ, ᱦᱟᱸᱰᱮ ᱢᱤᱪᱷᱤᱞ, ᱱᱚᱰᱮ ᱢᱤᱪᱷᱤᱞ ᱦᱩᱭᱩᱜ ᱠᱟᱱᱟ, ᱩᱱᱠᱩ ᱠᱚᱫᱚ ᱪᱮᱫ ᱵᱚᱱ ᱮᱢᱟ ᱠᱚᱣᱟ? ᱢᱟᱱᱮ ᱟᱵᱚ ᱢᱤᱫᱴᱮᱱ ᱯᱳᱥᱴ ᱨᱮᱵᱚᱱ ᱥᱮᱴᱮᱨᱮᱱ ᱠᱷᱟᱱ ᱜᱮ ᱟᱵᱚᱣᱟᱜ ᱫᱷᱚᱨᱢᱚ ᱫᱚᱵᱚᱱ ᱦᱤᱱᱫᱩᱭᱮᱫᱟ᱾ ᱟᱨ ᱧᱮᱞᱮᱫ ᱠᱚᱣᱟ ᱵᱚᱱ ᱟᱵᱚ ᱥᱟᱱᱛᱟᱲ ᱵᱚᱭᱦᱟ ᱜᱮ ᱥᱤᱛᱩᱝ ᱨᱮ, ᱫᱟᱜ ᱨᱮ, ᱡᱟᱹᱯᱩᱫ ᱨᱮ ᱢᱤᱪᱷᱤᱞ ᱠᱚ, ᱢᱤᱴᱤᱝ ᱠᱚᱠᱚ ᱤᱭᱟᱹᱭᱮᱫᱟ᱾ ᱛᱚ ᱤᱧᱟᱹᱜ ᱠᱟᱛᱷᱟ ᱫᱚ ᱦᱩᱭᱩᱜ ᱠᱟᱱᱟ ᱩᱱᱠᱩ ᱞᱟᱹᱜᱤᱫ, ᱩᱱᱠᱩ ᱫᱚ, ᱢᱟᱱᱮ ᱢᱤᱫᱴᱮᱱ ᱮᱱᱥᱟᱨ ᱛᱚ ᱮᱢ ᱦᱩᱭᱩᱜ ᱛᱤᱧᱟ᱾ ᱡᱟᱦᱟᱸᱭ ᱠᱚ ᱤᱧ ᱴᱷᱮᱱ ᱥᱟᱹᱨᱤ ᱫᱷᱚᱨᱚᱢ ᱠᱳᱰ ᱞᱟᱹᱜᱤᱫ ᱟᱵᱚ ᱳᱭᱮᱥᱴ ᱵᱮᱝᱜᱚᱞ ᱠᱷᱚᱱ ᱵᱟᱨ ᱵᱟᱨ ᱠᱚ ᱦᱤᱡᱩᱜ ᱠᱟᱱᱟ ᱡᱮ, "ᱫᱤᱫᱤ, ᱱᱤᱭᱟᱹ ᱵᱤᱫᱷᱟᱱ ᱥᱚᱵᱷᱟ ᱨᱮ ᱨᱟᱠᱟᱵ ᱢᱮ", ᱥᱮ ᱢᱩᱠᱷᱭᱚᱢᱚᱱᱛᱨᱤ ᱢᱮᱛᱟᱭ ᱢᱮ, ᱱᱤᱭᱟᱹ ᱫᱷᱟᱣ ᱦᱚᱸ ᱢᱤᱫᱴᱮᱱ ᱠᱮᱵᱤᱱᱮᱴ, ᱱᱤᱭᱟᱹ ᱫᱷᱟᱣ ᱡᱟᱦᱟᱸ ᱠᱮᱵᱤᱱᱮᱴ ᱦᱩᱭᱮᱱ ᱛᱟᱞᱮᱭᱟ, ᱚᱸᱰᱮ ᱱᱤᱭᱟᱹ ᱫᱷᱚᱨᱚᱢ ᱠᱳᱰ ᱟᱛᱮ ᱞᱮ ᱠᱟᱱ ᱛᱟᱦᱮᱸᱜᱼᱟ᱾ ᱤᱧ ᱟᱨ ᱡᱳᱥᱱᱟ ᱢᱟᱱᱰᱤ, ᱟᱹᱞᱤᱧ ᱨᱮᱱ ᱫᱤᱫᱤ ᱞᱤᱧ ᱢᱮᱛᱟ ᱫᱮᱭᱟ ᱡᱮ, "ᱫᱤᱫᱤ, ᱱᱤᱭᱟᱹ ᱫᱷᱚᱨᱚᱢ ᱠᱳᱰ ᱨᱮᱱᱟᱜ ᱡᱟᱦᱟᱸ, ᱱᱤᱭᱟᱹ ᱟᱨ ᱢᱤᱫ ᱫᱷᱟᱣ ᱠᱳᱞ ᱢᱮ", ᱠᱟᱨᱚᱱ ᱞᱟᱦᱟ ᱛᱮᱦᱚᱸ 2021 ᱨᱮ ᱥᱤᱮᱢ ᱞᱟᱹᱭ ᱠᱟᱛᱮ ᱞᱮ ᱠᱳᱞ ᱞᱮᱜᱼᱟ ᱥᱮᱱᱴᱟᱨ ᱨᱮ, ᱢᱮᱱᱠᱷᱟᱱ ᱥᱮᱱᱴᱨᱟᱞ ᱨᱮᱱᱟᱜ ᱠᱳᱱᱳ ᱮᱱᱥᱟᱨ ᱵᱟᱞᱮ ᱧᱟᱢ ᱞᱮᱜᱼᱟ᱾ ᱛᱚ ᱱᱤᱭᱟᱹ ᱫᱷᱟᱣ ᱦᱚᱸ ᱠᱮᱵᱤᱱᱮᱴ ᱨᱮ ᱚᱱᱟ ᱞᱤᱧ ᱨᱟᱠᱟᱵ ᱠᱮᱫᱟ᱾ ᱦᱮᱸᱥᱮ? ᱛᱚ ᱟᱹᱞᱤᱧ ᱴᱷᱮᱱ ᱡᱟᱦᱟᱸ ᱵᱟᱨ ᱵᱟᱨ ᱥᱟᱨᱟᱠᱷᱚᱱ ᱜᱮᱠᱚ ᱦᱤᱡᱩᱜ ᱠᱟᱱᱟ ᱟᱹᱫᱤᱵᱟᱹᱥᱤ ᱦᱚᱲ ᱠᱚ, ᱡᱟᱦᱟᱸᱭ ᱠᱚ ᱨᱮᱸᱜᱮᱡ ᱚᱨᱮᱡ ᱦᱚᱲ ᱠᱚ, ᱫᱤᱱ ᱜᱮᱵᱚᱱ ᱢᱤᱪᱷᱤᱞ ᱦᱚᱪᱚᱭᱮᱫ ᱠᱚᱣᱟ, ᱢᱤᱴᱤᱝ ᱦᱚᱪᱚᱭᱮᱫ ᱠᱚᱣᱟ, ᱟᱨ ᱟᱵᱚ ᱞᱮᱠᱟᱱ ᱦᱚᱲ ᱡᱩᱫᱤ ᱪᱮᱛᱟᱱ ᱯᱳᱥᱴ ᱨᱮ ᱨᱟᱠᱟᱵ ᱠᱟᱛᱮ ᱦᱤᱱᱫᱩ ᱵᱚᱱ ᱚᱞᱟ, ᱩᱱᱠᱩᱣᱟᱜ ᱫᱚ ᱪᱮᱫ ᱠᱟᱹᱭ ᱛᱟᱠᱚ? ᱩᱱᱠᱩ ᱫᱚ ᱥᱤᱛᱩᱝ ᱨᱮ ᱪᱮᱫᱟᱜ ᱵᱚᱱ ᱫᱟᱹᱲ ᱟᱹᱪᱩᱨ ᱦᱚᱪᱚᱭᱮᱫ ᱠᱚᱣᱟ? ᱩᱱᱠᱩ ᱫᱚ ᱪᱮᱫᱟᱜ ᱛᱟᱦᱞᱮ ᱵᱚᱠᱟ ᱵᱚᱱ ᱵᱮᱱᱟᱣᱮᱫ ᱠᱚᱣᱟ? ᱱᱚᱜᱼᱚᱭ ᱱᱚᱰᱮ ᱜᱮ ᱤᱧᱟᱹᱜ ᱠᱚᱥᱪᱮᱱ ᱫᱚ᱾ ᱟᱨ ᱢᱤᱫᱴᱮᱱ ᱡᱚᱱᱚᱯᱨᱚᱛᱤᱱᱤᱫᱷᱤ ᱦᱩᱭ ᱠᱟᱛᱮ, ᱨᱮᱸᱜᱮᱡ ᱚᱨᱮᱡ ᱦᱚᱲ ᱠᱚᱣᱟᱜ ᱵᱷᱳᱴ ᱛᱮ ᱡᱚᱱᱚᱯᱨᱚᱛᱤᱱᱤᱫᱷᱤ ᱤᱧ ᱫᱚ᱾ ᱛᱚ ᱚᱱᱟ ᱡᱟᱭᱜᱟ ᱨᱮ ᱩᱱᱠᱩ ᱪᱤᱠᱟᱹᱛᱤᱧ ᱮᱲᱮ ᱠᱚᱣᱟ? ᱛᱚ ᱚᱱᱟ ᱠᱷᱟᱹᱛᱤᱨ ᱤᱧ ᱫᱚ ᱫᱨᱚᱯᱚᱫᱤ ᱢᱩᱨᱢᱩ ᱫᱚ ᱵᱷᱳᱴ ᱵᱟᱹᱧ ᱮᱢ ᱠᱟᱫᱮᱭᱟ᱾ ᱩᱱᱤ ᱡᱩᱫᱤ ᱥᱟᱹᱨᱤ ᱫᱷᱚᱨᱚᱢᱮ ᱚᱞ ᱠᱚᱜᱼᱟ ᱠᱤᱝᱵᱟ ᱥᱟᱨᱱᱟ ᱫᱷᱚᱨᱚᱢᱮ ᱚᱞ ᱠᱚᱜᱼᱟ, ᱤᱧᱤᱧ ᱮᱠᱥᱮᱯᱴ ᱠᱮᱭᱟ, ᱤᱧᱤᱧ ᱵᱷᱳᱴ ᱦᱚᱧ ᱮᱢ ᱠᱮᱭᱟ᱾